ᱡᱷᱟᱲᱠᱷᱚᱸᱰ ᱯᱟᱹᱴᱷᱩᱣᱟᱹ ᱜᱟᱶᱛᱟ ᱠᱚᱣᱟᱜ ᱯᱨᱮᱥ ᱠᱚᱱᱯᱷᱟᱨᱮᱱᱥ᱾ ᱦᱤᱡᱩᱜ ᱠᱟᱱ 3 ᱛᱟᱹᱨᱤᱠᱷ ᱦᱤᱞᱳᱜ ᱯᱩᱨᱵᱤ ᱥᱤᱝᱵᱷᱩᱢ ᱰᱤᱥᱤ ᱚᱯᱷᱤᱥ ᱥᱟᱢᱟᱝ ᱨᱮ ᱦᱩᱭᱩᱜᱼᱟ ᱫᱷᱟᱨᱱᱟ ᱯᱨᱚᱫᱚᱨᱥᱚᱱ᱾ 3 ᱡᱩᱞᱟᱭ ᱠᱚ ᱱᱟᱦᱟᱜ ᱰᱤᱥᱤ ᱚᱯᱷᱤᱥ ᱯᱩᱨᱵᱤ ᱥᱤᱝᱵᱷᱩᱢ ᱥᱟᱢᱟᱝ ᱨᱮ ᱫᱷᱟᱨᱱᱟ ᱯᱨᱚᱫᱚᱨᱥᱚᱱᱮᱜᱼᱟ ᱞᱮ᱾ ᱟᱨ ᱮᱱᱛᱮ ᱨᱮᱦᱚᱸ ᱡᱩᱫᱤ ᱟᱞᱮᱭᱟᱜ ᱢᱟᱝ ᱵᱟᱭ ᱯᱩᱨᱟᱹᱜᱼᱟ, ᱮᱱᱠᱷᱟᱱ ᱦᱤᱡᱩᱜ ᱠᱟᱱ ᱫᱤᱱ ᱚᱱᱤᱥᱪᱤᱛᱠᱟᱞᱤᱱ ᱫᱷᱟᱨᱱᱟ ᱨᱮᱞᱮ ᱫᱩᱲᱩᱵ᱾ ᱡᱷᱟᱲᱠᱷᱚᱸᱰ ᱥᱚᱨᱠᱟᱨ ᱥᱟᱱᱛᱟᱲ ᱠᱚᱣᱟᱜ ᱵᱷᱟᱥᱟ ᱪᱮ ᱥᱟᱱᱛᱟᱲ ᱠᱚᱣᱟᱜ ᱪᱤᱠᱤ ᱥᱟᱨᱟ ᱜᱷᱟᱹᱲᱤᱡ ᱚᱵᱚᱦᱮᱲᱟ ᱨᱮᱜᱮ ᱫᱚᱦᱚ ᱟᱹᱜᱩ ᱟᱠᱟᱫᱼᱟᱭ᱾ ᱟᱨ ᱱᱚᱣᱟ ᱚᱵᱚᱦᱮᱲᱟ ᱧᱮᱞ ᱠᱟᱛᱮᱫ ᱞᱟᱜᱟᱛᱟᱨ ᱠᱚ ᱫᱟᱹᱵᱤ ᱟᱹᱜᱩᱭᱮᱫ ᱫᱚ ᱡᱷᱟᱲᱠᱷᱚᱸᱰ ᱨᱮ ᱠᱮᱡᱤ ᱠᱷᱚᱱ ᱯᱤᱡᱤ ᱫᱷᱟᱹᱵᱤᱡ ᱥᱟᱱᱛᱟᱲᱤ ᱛᱮ ᱚᱞᱚᱜ ᱯᱟᱲᱦᱟᱣ ᱦᱩᱭᱩᱜ ᱢᱟ ᱟᱨ ᱡᱮᱛᱮ ᱥᱠᱩᱞ ᱨᱮ ᱥᱟᱱᱛᱟᱲᱤ ᱢᱟᱥᱴᱚᱨ ᱠᱚᱠᱚ ᱵᱟᱦᱮᱞᱚᱜ ᱢᱟ, ᱱᱚᱝᱠᱟ ᱫᱟᱹᱵᱤ ᱠᱚᱠᱚ ᱫᱚᱦᱚ ᱟᱹᱜᱩᱭᱮᱫ ᱛᱟᱦᱮᱸ ᱫᱚ᱾ ᱢᱮᱱᱠᱷᱟᱱ ᱱᱚᱣᱟ ᱫᱟᱹᱵᱤ ᱠᱚ ᱧᱮᱞ ᱠᱟᱛᱮ ᱜᱮ ᱡᱷᱟᱲᱠᱷᱚᱸᱰ ᱥᱚᱨᱠᱟᱨ ᱡᱟᱦᱟᱸ ᱫᱚ ᱜᱷᱟᱱᱴᱤ ᱟᱫᱷᱟᱨᱤᱛ ᱴᱤᱪᱚᱨ ᱵᱟᱦᱟᱞᱤ ᱯᱚᱫ ᱮ ᱚᱰᱚᱠ ᱠᱮᱜᱼᱟ᱾ ᱢᱮᱱᱠᱷᱟᱱ ᱫᱩᱠ ᱨᱮᱱᱟᱜ ᱠᱟᱛᱷᱟ ᱱᱚᱣᱟ ᱫᱚ ᱯᱩᱨᱵᱤ ᱥᱤᱝᱵᱷᱩᱢ ᱨᱮ 9 ᱞᱟᱠᱷ ᱟᱥᱯᱟᱥ ᱥᱟᱱᱛᱟᱲ ᱢᱮᱱᱟᱜ ᱟᱠᱟᱫ ᱠᱚᱣᱟ, ᱢᱮᱱᱠᱷᱟᱱ ᱢᱟᱛᱨᱚ 11ᱴᱤ ᱥᱤᱴ ᱮ ᱚᱰᱚᱠ ᱠᱮᱜᱼᱟ, ᱡᱟᱦᱟᱸ ᱤᱫᱤ ᱠᱟᱛᱮᱫ ᱥᱟᱱᱛᱟᱲᱤ ᱯᱟᱹᱴᱷᱩᱣᱟᱹ ᱜᱟᱶᱛᱟ ᱠᱚᱣᱟᱜ ᱢᱚᱱᱮ ᱨᱮ ᱚᱥᱚᱱᱛᱩᱥᱴᱚ ᱧᱮᱞ ᱧᱟᱢ ᱞᱮᱱᱟ᱾ ᱟᱨ ᱱᱚᱣᱟ ᱵᱤᱨᱳᱫᱷ ᱨᱮᱜᱮ ᱪᱮ ᱱᱚᱣᱟ ᱯᱚᱫ ᱰᱷᱮᱨᱚᱜ ᱢᱟ ᱢᱮᱱᱛᱮ ᱜᱮ ᱦᱤᱡᱩᱜ ᱠᱟᱱ 3 ᱛᱟᱹᱨᱤᱠᱷ ᱦᱤᱞᱳᱜ ᱯᱩᱨᱵᱤ ᱥᱤᱝᱵᱷᱩᱢ ᱰᱤᱥᱤ ᱚᱯᱷᱤᱥ ᱥᱟᱢᱟᱝ ᱨᱮ ᱢᱤᱫ ᱫᱤᱱᱟᱜ ᱫᱤᱱ ᱫᱷᱟᱨᱱᱟ ᱨᱮᱠᱚ ᱫᱩᱲᱩᱵ ᱠᱟᱱᱟ᱾ ᱯᱨᱮᱥ ᱵᱟᱨᱛᱟ ᱦᱟᱜ ᱢᱟᱫᱽᱫᱷᱚᱢ ᱛᱮ ᱛᱮᱦᱮᱧ ᱦᱚᱲ ᱠᱚᱴᱷᱮᱱ ᱟᱞᱮ ᱠᱟᱛᱷᱟ ᱥᱚᱫᱚᱨ ᱥᱟᱱᱟᱭᱮᱫ ᱞᱮᱭᱟ ᱡᱮ ᱟᱵᱚᱭᱤᱡ ᱥᱚᱨᱠᱟᱨ ᱡᱟᱦᱟᱸᱭ ᱢᱮᱱᱟᱭ ᱱᱤᱛᱚᱝ ᱯᱷᱤᱞᱦᱟᱞ, ᱩᱱᱤᱭᱟᱜ 5 ᱥᱟᱞᱟᱜ ᱠᱟᱨᱭᱚᱠᱟᱞ ᱯᱩᱨᱟᱹᱣ ᱮᱱᱟ ᱛᱟᱭ᱾ ᱮᱱᱛᱮ ᱨᱮᱦᱚᱸ ᱟᱵᱚᱣᱟᱜ ᱥᱟᱱᱛᱟᱲ ᱥᱚᱢᱟᱡᱽ ᱨᱤᱱᱤᱡ ᱠᱟᱱ ᱜᱮᱭᱟ ᱟᱡ ᱦᱚᱸ, ᱮᱱᱦᱚᱸ ᱟᱵᱚᱣᱟᱜ ᱡᱟᱦᱟᱸ ᱥᱟᱱᱛᱷᱟᱞᱤ ᱵᱷᱟᱥᱟ ᱢᱮᱱᱟᱜᱼᱟ, ᱥᱟᱶᱛᱮ ᱡᱟᱦᱟᱸ ᱛᱤᱱᱟᱹᱜ ᱜᱮ ᱴᱨᱟᱭᱵᱟᱞ ᱨᱤᱡᱤᱱᱟᱞ ᱞᱮᱝᱜᱩᱭᱮᱡᱽ ᱢᱮᱱᱟᱜᱼᱟ ᱡᱷᱟᱲᱠᱷᱚᱸᱰ ᱨᱮ, ᱩᱱᱠᱩᱣᱟᱜ ᱵᱷᱮᱠᱮᱱᱥᱤ ᱫᱚ ᱵᱟᱭ ᱚᱰᱚᱠᱚᱜ ᱠᱟᱱᱟ᱾ ᱧᱮᱞᱮᱫ ᱜᱮᱭᱟ ᱵᱚᱱ ᱠᱤ ᱯᱤᱡᱤᱴᱤ ᱦᱚᱸ ᱪᱟᱨ ᱵᱟᱨ ᱡᱷᱟᱲᱠᱷᱚᱸᱰ ᱨᱮ ᱚᱰᱚᱠ ᱮᱱᱟ, ᱚᱱᱟ ᱨᱮᱦᱚᱸ ᱱᱚᱡᱚᱨ ᱟᱱᱫᱟᱡᱽ ᱠᱮᱜᱼᱟ᱾ ᱯᱩᱨᱟᱹ ᱠᱚᱞᱦᱟᱱ ᱨᱮ ᱯᱨᱚᱯᱷᱮᱥᱚᱨ ᱵᱟᱹᱪᱩᱜ ᱠᱚᱣᱟ ᱢᱤᱫᱴᱟᱝ ᱦᱚᱸ, ᱛᱚ ᱚᱱᱟ ᱨᱮᱦᱚᱸ ᱵᱟᱦᱟᱞᱤ ᱵᱟᱝ ᱦᱩᱭᱩᱜ ᱠᱟᱱᱟ᱾ ᱱᱤᱛᱚᱜ ᱡᱟᱦᱟᱸ ᱢᱟᱪᱮᱫ ᱢᱟᱥᱴᱟᱨ ᱵᱟᱦᱟᱞᱤ ᱯᱨᱚᱠᱨᱤᱭᱟ ᱮᱦᱚᱵ ᱠᱮᱜᱼᱟ, ᱚᱱᱟ ᱨᱮᱦᱚᱸ ᱵᱚᱱ ᱧᱮᱞᱮᱜᱼᱟ ᱠᱤ ᱵᱚᱦᱩᱞᱛᱟ ᱟᱫᱷᱟᱨ ᱛᱮ ᱱᱤᱛᱚᱝ ᱯᱳᱥᱴ ᱵᱟᱠᱚ ᱥᱨᱤᱡᱤᱛ ᱞᱮᱜᱼᱟ᱾ ᱯᱩᱨᱵᱤ ᱥᱤᱝᱵᱷᱩᱢ ᱡᱮᱞᱟ ᱨᱮ ᱞᱟᱜᱽᱵᱷᱟᱜᱽ 9 ᱞᱟᱠᱷ ᱥᱟᱱᱛᱟᱲ ᱥᱚᱢᱩᱫᱟᱭ ᱢᱮᱱᱟᱜ ᱵᱚᱱᱟ, ᱟᱨ ᱮᱱᱛᱮ ᱨᱮᱦᱚᱸ ᱱᱚᱰᱮ ᱢᱟᱛᱨᱚ 11 ᱥᱤᱴ ᱜᱮ ᱥᱨᱤᱡᱤᱛ ᱠᱟᱛᱮ ᱱᱟᱦᱟᱜ ᱯᱳᱥᱴ ᱠᱚ ᱚᱰᱚᱠ ᱠᱮᱜᱼᱟ᱾ ᱛᱚ ᱱᱚᱣᱟ ᱟᱹᱰᱤ ᱞᱟᱡᱟᱯᱟᱲᱟ ᱠᱟᱛᱷᱟ ᱠᱟᱱᱟ ᱥᱚᱨᱠᱟᱨ ᱞᱟᱹᱜᱤᱫ ᱛᱮ, ᱟᱨ ᱟᱞᱮ ᱞᱟᱹᱜᱤᱫ ᱛᱮ ᱟᱹᱰᱤ ᱫᱩᱠ ᱨᱮᱱᱟᱜ ᱠᱟᱛᱷᱟ ᱠᱟᱱᱟ᱾ ᱛᱮᱦᱮᱧ ᱟᱵᱚ ᱥᱟᱱᱛᱟᱲ ᱥᱚᱢᱩᱫᱟᱭ ᱨᱤᱱᱤᱡ ᱥᱤᱮᱢ ᱦᱩᱭ ᱠᱟᱛᱮ, ᱢᱟᱲᱟᱝ ᱤᱡ ᱦᱚᱸ ᱥᱤᱮᱢ ᱛᱟᱵᱚᱱ ᱥᱟᱱᱛᱟᱲ ᱠᱟᱱᱟᱭ, ᱟᱹᱰᱤ ᱫᱷᱟᱣ ᱛᱮᱠᱷᱟᱨ ᱛᱮ, ᱟᱹᱰᱤ ᱛᱮᱠᱷᱟᱨ ᱛᱮ ᱜᱮᱭᱟᱯᱚᱱ ᱠᱚ ᱮᱢ ᱟᱠᱟᱱᱟ, ᱢᱟᱝ ᱯᱚᱛᱨᱚ ᱮᱢ ᱟᱠᱟᱱᱟ, ᱵᱤᱫᱷᱟᱱ ᱥᱚᱵᱷᱟ ᱥᱚᱵᱷᱟᱜᱟᱨ ᱨᱮᱦᱚᱸ ᱥᱩᱱᱭᱚ ᱠᱟᱞ ᱨᱮᱦᱚᱸ ᱯᱨᱚᱥᱱᱚ ᱫᱚᱦᱚ ᱟᱠᱟᱱᱟ ᱵᱤᱫᱷᱟᱭᱚᱠ ᱛᱮᱠᱚ ᱫᱟᱨᱟᱭ ᱛᱮ ᱡᱮ ᱟᱵᱚ ᱡᱷᱟᱲᱠᱷᱚᱸᱰ ᱨᱮᱦᱚᱸ ᱥᱟᱱᱛᱷᱟᱞᱤ ᱛᱮ ᱵᱷᱮᱠᱮᱱᱥᱤ ᱦᱤᱡᱩᱜ ᱢᱟ ᱟᱨ ᱢᱟᱪᱮᱫ ᱢᱟᱥᱴᱟᱨ ᱠᱚᱣᱟᱜ ᱵᱟᱦᱟᱞᱤ ᱦᱩᱭᱩᱜ ᱢᱟ, ᱢᱮᱱᱠᱷᱟᱱ ᱱᱤᱛᱚᱝ ᱦᱚᱸ ᱡᱷᱟᱲᱠᱷᱚᱸᱰ ᱥᱚᱨᱠᱟᱨᱟᱜ ᱢᱮᱫ ᱞᱩᱛᱩᱨ ᱚᱱᱟ ᱯᱟᱥᱴᱟ ᱵᱟᱹᱪᱩᱜᱼᱟ᱾ ᱚᱱᱟ ᱫᱤᱭᱮ ᱛᱮ ᱟᱞᱮ ᱟᱹᱰᱤ ᱠᱟᱹᱦᱤᱥ ᱠᱟᱛᱮᱱ ᱛᱮᱦᱮᱧ ᱱᱚᱰᱮ ᱥᱟᱱᱛᱷᱟᱞ ᱯᱟᱹᱴᱷᱩᱣᱟᱹ ᱜᱟᱶᱛᱟ ᱨᱮ ᱯᱨᱮᱥ ᱢᱟᱫᱽᱫᱷᱚᱢ ᱛᱮ ᱟᱵᱚᱨᱮᱱ ᱥᱚᱢᱟᱡᱽ ᱨᱮᱱ ᱦᱚᱲ ᱥᱮ ᱡᱚᱱᱛᱟ ᱠᱚ ᱟᱞᱮ ᱱᱮᱦᱚᱨᱮᱫ ᱠᱚᱣᱟᱞᱮ ᱡᱮ 3 ᱡᱩᱞᱟᱭ ᱠᱚ ᱱᱟᱦᱟᱜ ᱰᱤᱥᱤ ᱚᱯᱷᱤᱥ ᱯᱩᱨᱵᱤ ᱥᱤᱝᱵᱷᱩᱢ ᱥᱟᱢᱟᱝ ᱨᱮ ᱫᱷᱟᱨᱱᱟ ᱯᱨᱚᱫᱚᱨᱥᱚᱱᱮᱜᱼᱟ ᱞᱮ᱾ ᱟᱨ ᱮᱱᱛᱮ ᱨᱮᱦᱚᱸ ᱡᱩᱫᱤ ᱟᱞᱮᱭᱟᱜ ᱢᱟᱝ ᱵᱟᱭ ᱯᱩᱨᱟᱹᱜᱼᱟ, ᱮᱱᱠᱷᱟᱱ ᱦᱤᱡᱩᱜ ᱠᱟᱱ ᱫᱤᱱ ᱟᱨ ᱚᱱᱤᱥᱪᱤᱛᱠᱟᱞᱤᱱ ᱫᱷᱟᱨᱱᱟ ᱨᱮᱞᱮ ᱫᱩᱲᱩᱵᱼᱟ᱾ ᱢᱟᱱᱚᱨ ᱴᱩᱰᱩ ᱠᱟᱱᱟ, ᱟᱹᱛᱩ ᱫᱚ ᱞᱟᱹᱠᱷᱟᱹᱭᱰᱤ᱾ ᱟᱨ ᱛᱮᱦᱮᱧ ᱱᱚᱰᱮ ᱥᱟᱱᱛᱟᱲᱤ ᱯᱟᱹᱴᱷᱩᱣᱟᱹ ᱜᱟᱶᱛᱟ ᱠᱷᱚᱱ ᱫᱩᱯᱲᱩᱵ ᱦᱩᱭ ᱟᱠᱟᱱᱟ᱾ ᱯᱨᱮᱥ ᱠᱚᱱᱯᱷᱟᱨᱮᱱᱥ ᱨᱮ ᱜᱟᱯᱟᱞᱢᱟᱨᱟᱣ ᱦᱩᱭᱮᱱᱟ ᱡᱮ ᱩᱱᱟᱹᱜ ᱥᱮᱨᱢᱟ ᱦᱩᱭᱮᱱ ᱨᱮᱦᱚᱸ ᱟᱵᱚᱣᱟᱜ ᱯᱤᱡᱤᱴᱤ, ᱴᱤᱡᱤᱴᱤ ᱵᱟᱭ ᱚᱰᱚᱠ ᱫᱟᱲᱮᱭᱟᱜ ᱠᱟᱱᱟ᱾ ᱮᱱᱠᱷᱟᱱ ᱡᱷᱟᱲᱠᱷᱚᱸᱰ ᱟᱞᱟᱜᱽ ᱨᱮᱭᱟᱜ ᱠᱟᱨᱚᱱ ᱫᱚ ᱪᱮᱫ ᱠᱟᱱᱟ? ᱚᱱᱟ ᱠᱷᱟᱹᱛᱤᱨ ᱟᱞᱮ ᱨᱟᱹᱜᱤ ᱞᱮ ᱵᱩᱡᱷᱟᱹᱣᱮᱫᱼᱟ ᱡᱮ ᱟᱵᱚᱣᱟᱜ ᱱᱩᱱᱟᱹᱜ ᱥᱚᱨᱮᱥ ᱵᱷᱟᱥᱟ ᱦᱩᱭ ᱠᱟᱛᱮ, ᱱᱩᱱᱟᱹᱜ ᱢᱟᱱᱮ ᱚᱞᱪᱤᱠᱤ ᱱᱩᱱᱟᱹᱜ ᱥᱚᱨᱮᱥ ᱟᱲᱟᱝ ᱦᱩᱭ ᱠᱟᱛᱮ ᱨᱮᱦᱚᱸ ᱟᱵᱚᱣᱟᱜ ᱪᱮᱫᱟᱜ ᱵᱟᱝ ᱦᱩᱭᱩᱜ ᱠᱟᱱᱟ? ᱚᱱᱟᱨᱮ ᱟᱵᱚᱨᱮᱱ ᱡᱚᱛᱚ ᱦᱚᱲ ᱜᱮ ᱱᱚᱣᱟ ᱨᱮ ᱜᱚᱲᱚ ᱫᱚᱨᱠᱟᱨ᱾ ᱡᱟᱦᱟᱸ ᱛᱤᱱᱟᱹᱜ ᱜᱮ ᱟᱵᱚ ᱥᱟᱱᱛᱟᱲᱤ ᱯᱟᱹᱴᱷᱩᱣᱟᱹ ᱜᱟᱶᱛᱟ ᱦᱩᱭᱮᱱ, ᱪᱟᱦᱮ ᱡᱟᱦᱟᱸ ᱛᱤᱱᱟᱹᱜ ᱜᱮ ᱟᱵᱚ ᱥᱟᱶᱛᱟ ᱥᱚᱢᱟᱡᱽ ᱨᱮᱱ ᱦᱚᱲ ᱦᱩᱭᱮᱱ, ᱡᱚᱛᱚ ᱦᱚᱲ ᱜᱮ ᱟᱵᱚ ᱱᱚᱣᱟ ᱫᱚ ᱡᱳᱨ ᱠᱟᱛᱮ ᱦᱩᱱᱟᱹᱝ ᱞᱟᱹᱲᱦᱟᱹᱭ ᱫᱚᱨᱠᱟᱨ ᱡᱮ ᱟᱵᱚ ᱫᱚ ᱚᱱᱟ ᱞᱟᱹᱜᱤᱫ ᱡᱷᱟᱲᱠᱷᱚᱸᱰ ᱵᱚ ᱟᱞᱟᱜᱽ ᱟᱠᱟᱜᱼᱟ᱾ ᱟᱵᱚ ᱥᱟᱱᱛᱟᱲ ᱜᱮ ᱱᱚᱣᱟ ᱫᱤᱥᱚᱢ ᱨᱮ ᱰᱷᱮᱨ ᱢᱮᱱᱟᱜ ᱵᱚᱱᱟ᱾ ᱚᱱᱟ ᱠᱷᱟᱹᱛᱤᱨ ᱤᱧ ᱫᱩᱧ ᱢᱮᱱᱟ, ᱡᱚᱛᱚ ᱦᱚᱲ ᱵᱚᱱ ᱡᱩᱨᱩᱜᱼᱟ ᱟᱨ ᱚᱞ ᱪᱤᱠᱤ ᱫᱚ ᱱᱩᱱᱟᱹᱜ ᱥᱚᱨᱮᱥ ᱵᱷᱟᱥᱟ ᱠᱟᱱᱟ ᱡᱮ ᱵᱟᱵᱚᱱ ᱟᱲᱟᱜᱟ, ᱚᱱᱟ ᱫᱚ ᱱᱚᱣᱟ ᱫᱤᱥᱚᱢ ᱨᱮᱵᱚᱱ ᱞᱟᱹᱜᱩ ᱦᱚᱪᱚᱭ ᱜᱮᱭᱟ᱾